ᱛᱮᱦᱮᱧ ᱫᱚ ᱢᱤᱫᱴᱟᱝ ᱢᱟᱨᱮ ᱠᱟᱹᱦᱱᱤ ᱵᱚᱱ ᱟᱸᱡᱚᱢᱟ, ᱚᱱᱟ ᱫᱚ ᱦᱩᱭᱩᱜ ᱠᱟᱱᱟ ᱢᱟᱫᱷᱚ ᱥᱤᱝᱟᱜ ᱠᱟᱛᱷᱟ᱾ ᱥᱟᱝ ᱜᱟᱰᱟ ᱟᱲᱮ ᱨᱮᱜᱮ ᱠᱤᱥᱠᱩ ᱨᱟᱯᱟᱡᱽ ᱠᱚᱣᱟᱜ ᱥᱤᱧ ᱛᱟᱞ ᱢᱮᱱᱛᱮ ᱢᱤᱫᱴᱟᱝ ᱜᱟᱲ ᱦᱚᱸ ᱛᱟᱦᱮᱸ ᱠᱟᱱᱟ᱾ ᱛᱤᱱᱟᱹᱝ ᱟᱵᱚᱨᱤᱱ ᱦᱟᱯᱲᱟᱢ ᱠᱚᱣᱟᱜ ᱢᱮᱱ ᱵᱟᱝᱢᱟ ᱥᱤᱧ ᱛᱟᱞ ᱨᱮ ᱛᱟᱦᱮᱸ ᱠᱟᱛᱮ ᱜᱮ ᱟᱵᱚᱨᱤᱱ ᱢᱟᱨᱮ ᱦᱟᱯᱲᱟᱢ ᱠᱚᱫᱚ ᱥᱟᱱᱛᱟᱲ ᱢᱮᱱᱛᱮ ᱠᱚ ᱧᱩᱛᱩᱢ ᱞᱮᱫ ᱠᱚᱣᱟ᱾ ᱚᱸᱰᱮ ᱜᱮ ᱢᱟᱱᱥᱤᱝ ᱢᱮᱱᱛᱮ ᱢᱤᱫ ᱠᱤᱥᱠᱩ ᱨᱟᱡᱮ ᱛᱟᱦᱮᱸ ᱠᱟᱱᱟ᱾ ᱚᱱᱟ ᱥᱤᱧ ᱛᱟᱞ ᱫᱤᱥᱚᱢ ᱫᱚ ᱫᱷᱚᱱ ᱫᱩᱨᱤᱵᱽ ᱛᱮ ᱯᱮᱨᱮᱡ ᱛᱟᱦᱮᱸ ᱞᱮᱱ ᱛᱟᱦᱮᱸᱫ᱾ ᱛᱩᱲᱩᱠ ᱠᱚᱫᱚ ᱩᱱᱠᱩ ᱦᱟᱯᱲᱟᱢ ᱠᱚᱣᱟᱜ ᱫᱷᱚᱱ ᱫᱩᱨᱤᱵᱽ ᱛᱮᱠᱚ ᱞᱚᱵᱷᱟᱵ ᱠᱟᱱ ᱛᱟᱦᱮᱸ ᱠᱟᱱᱟ᱾ ᱚᱱᱟᱛᱮ ᱩᱱᱠᱩ ᱚᱠᱚᱭ ᱫᱚ ᱵᱮᱯᱟᱨ, ᱚᱠᱚᱭ ᱠᱚᱫᱚ ᱢᱤᱦᱩ ᱢᱮᱨᱚᱢ ᱠᱤᱨᱤᱧ ᱞᱮᱠᱟᱛᱮ, ᱚᱠᱚᱭ ᱠᱚᱫᱚ ᱠᱩᱢᱵᱽᱲᱩ ᱠᱟᱛᱮ ᱟᱨ ᱚᱠᱚᱭ ᱠᱚᱫᱚ ᱡᱳᱨ ᱡᱚᱵᱚᱨ ᱠᱟᱛᱮ ᱛᱩᱲᱩᱠ ᱠᱚ ᱢᱤᱦᱩ ᱢᱮᱨᱚᱢ ᱠᱚ ᱞᱟᱜᱟ ᱤᱫᱤᱭᱮᱫ ᱠᱚ ᱛᱟᱦᱮᱸᱫ᱾ ᱚᱱᱟ ᱥᱟᱶᱛᱮ ᱜᱟᱰᱟ ᱟᱲᱮ ᱠᱚᱨᱮ ᱠᱚ ᱪᱟᱥ ᱞᱮᱫ ᱡᱤᱱᱤᱥ ᱠᱚᱦᱚᱸ ᱠᱩᱢᱵᱽᱲᱩ ᱠᱟᱛᱮ ᱠᱚ ᱤᱫᱤ ᱞᱮᱫ ᱛᱟᱦᱮᱸᱫ᱾ ᱚᱱᱟ ᱫᱤᱥᱚᱢ ᱨᱮᱫᱚ ᱵᱷᱤᱢᱥᱤᱝ ᱢᱮᱱᱛᱮ ᱢᱤᱫ ᱦᱚᱲ ᱯᱷᱟᱹᱫ ᱢᱟᱲᱛᱮ ᱪᱤ ᱥᱮᱱᱟᱯᱚᱛᱤ ᱞᱮᱠᱟᱛᱮᱭ ᱛᱟᱦᱮᱸ ᱠᱟᱱᱟ᱾ ᱩᱱᱤᱭᱟᱜ ᱫᱤᱞ ᱫᱟᱲᱮ ᱧᱮᱞᱛᱮ ᱛᱩᱲᱩᱠ ᱠᱚᱦᱚᱸ ᱠᱚ ᱵᱚᱛᱚᱨᱚᱜ ᱠᱟᱱ ᱛᱟᱦᱮᱸ ᱠᱟᱱᱟ᱾ ᱯᱷᱟᱹᱫ ᱢᱟᱲᱛᱮ ᱵᱷᱤᱢᱥᱤᱝ ᱫᱚ ᱚᱱᱟ ᱜᱟᱲ ᱨᱤᱱᱤᱡ ᱥᱩᱢᱤ ᱧᱩᱛᱩᱢᱟᱱᱤᱡ ᱢᱤᱫ ᱨᱮᱸᱜᱮᱡ ᱚᱲᱟᱜ ᱨᱤᱱᱤᱡ ᱠᱩᱲᱤ ᱥᱟᱶ ᱥᱤᱯᱤᱵᱤᱞ ᱥᱟᱹᱜᱟᱹᱭᱮ ᱫᱚᱦᱚ ᱠᱮᱜᱼᱟ᱾ ᱟᱹᱣᱨᱤ ᱠᱤᱱ ᱵᱟᱯᱞᱟᱜ ᱨᱮᱜᱮ ᱩᱱᱤ ᱠᱩᱲᱤ ᱫᱚ ᱢᱤᱫᱴᱟᱹᱝ ᱠᱚᱲᱟ ᱜᱤᱫᱽᱨᱟᱹᱭ ᱡᱟᱱᱟᱢ ᱠᱮᱫᱮᱭᱟ᱾ ᱯᱷᱟᱹᱫ ᱢᱟᱲᱛᱮ ᱵᱷᱤᱢᱥᱤᱝ ᱫᱚ ᱞᱟᱡᱟᱣ ᱛᱮ ᱵᱟᱝ ᱫᱚ ᱪᱮᱫ ᱛᱮ ᱩᱱᱤ ᱠᱩᱲᱤ ᱫᱚ ᱵᱟᱭ ᱵᱟᱯᱞᱟ ᱟᱹᱜᱩ ᱞᱮᱫᱮᱭᱟ᱾ ᱮᱱᱠᱷᱟᱱ ᱥᱩᱢᱤ ᱫᱚ ᱠᱟᱹᱦᱤᱥ ᱛᱮ ᱦᱮᱞᱛᱟ ᱜᱟᱡᱟᱲ ᱢᱟᱫ ᱵᱤᱨ ᱨᱮ ᱜᱤᱫᱽᱨᱟᱹ ᱜᱤᱛᱤᱡ ᱜᱤᱰᱤ ᱠᱟᱛᱮ ᱟᱡ ᱫᱚ ᱫᱟᱨᱦᱟ ᱫᱟᱜ ᱨᱮᱭ ᱪᱟᱹᱰᱩ ᱜᱚᱡ ᱞᱮᱱᱟ᱾ ᱦᱮᱞᱛᱟ ᱯᱮᱴᱮᱡ ᱠᱩᱲᱤ ᱠᱚ ᱩᱱᱤ ᱜᱤᱫᱽᱨᱟᱹ ᱧᱟᱢ ᱠᱟᱛᱮ ᱠᱷᱟᱹᱧᱪᱤ ᱨᱮ ᱫᱤᱯᱤᱞ ᱠᱟᱛᱮ ᱚᱲᱟᱜ ᱛᱮᱠᱚ ᱤᱫᱤ ᱠᱮᱫᱮᱭᱟ᱾ ᱚᱲᱟᱜ ᱨᱮ ᱥᱮᱴᱮᱨ ᱠᱟᱛᱮ ᱚᱱᱟ ᱜᱟᱲ ᱨᱤᱱᱤᱡ ᱨᱟᱹᱱᱤ ᱟᱭᱳ ᱠᱚ ᱮᱢᱟᱫᱮᱭᱟ᱾ ᱨᱟᱹᱱᱤ ᱟᱭᱳ ᱨᱤᱱ ᱢᱟ ᱪᱤᱞᱤ ᱜᱤᱫᱽᱨᱟᱹ ᱯᱤᱫᱽᱨᱟᱹ ᱦᱚᱸ ᱵᱟᱝ ᱠᱚ ᱛᱟᱦᱮᱸ ᱠᱟᱱᱟ᱾ ᱩᱱᱤ ᱜᱤᱫᱽᱨᱟᱹ ᱧᱮᱞᱛᱮ ᱨᱟᱡᱟ ᱨᱟᱹᱱᱤ ᱟᱹᱰᱤ ᱡᱳᱨ ᱠᱤᱱ ᱨᱟᱹᱥᱠᱟᱹᱭᱮᱱᱟ ᱟᱨ ᱩᱱᱠᱤᱱ ᱜᱮᱠᱤᱱ ᱟᱹᱥᱩᱞ ᱦᱟᱨᱟ ᱠᱮᱫᱮᱭᱟ᱾ ᱠᱩᱲᱤ ᱠᱚ ᱢᱟᱫ ᱵᱤᱨ ᱨᱮᱠᱚ ᱧᱟᱢ ᱞᱮᱫᱮ ᱛᱮ ᱩᱱᱤ ᱜᱤᱫᱽᱨᱟᱹ ᱫᱚ ᱢᱟᱫᱷᱚ ᱥᱤᱝ ᱢᱮᱱᱛᱮ ᱠᱚ ᱧᱩᱛᱩᱢ ᱠᱮᱫᱮᱭᱟ᱾ ᱢᱟᱫᱷᱚ ᱥᱤᱝ ᱮ ᱦᱟᱨᱟ ᱵᱩᱨᱩᱭᱮᱱ ᱠᱷᱟᱱ ᱯᱷᱟᱹᱫ ᱢᱟᱲᱛᱮ ᱵᱷᱤᱢ ᱥᱤᱝ ᱜᱮ ᱛᱟᱨᱣᱟᱲᱮ ᱦᱩᱨᱞᱟᱹ, ᱟᱜ ᱥᱟᱨ ᱛᱩᱧ, ᱴᱷᱮᱸᱜᱟ ᱟᱹᱪᱩᱨ ᱮᱢᱟᱱ ᱡᱚᱛᱚᱣᱟᱜ ᱮ ᱪᱮᱫ ᱟᱫᱮᱭᱟ᱾ ᱛᱩᱲᱩᱠ ᱯᱟᱴᱷᱟᱬ ᱠᱚ ᱥᱤᱧ ᱛᱟᱞ ᱛᱮ ᱞᱩᱜᱽᱲᱤ ᱵᱮᱯᱟᱨ ᱠᱚ ᱥᱮᱱ ᱠᱟᱛᱮ ᱯᱷᱟᱹᱫᱽ ᱢᱟᱬᱛᱮ ᱵᱷᱤᱢᱥᱤᱧ ᱥᱟᱶ ᱠᱚ ᱯᱮᱲᱟᱭᱮᱱᱟ᱾ ᱯᱷᱟᱹᱫᱽ ᱢᱟᱬᱛᱮ ᱫᱚ ᱥᱤᱧᱛᱟᱞ ᱜᱟᱲ ᱨᱮ ᱵᱮᱯᱟᱨ ᱞᱟᱹᱜᱤᱫ ᱥᱩᱦᱤ ᱮᱢᱟᱫ ᱠᱚᱣᱟ᱾ ᱯᱷᱟᱹᱫᱽ ᱢᱟᱬᱛᱮ ᱫᱚ ᱟᱡ ᱜᱮ ᱨᱟᱡᱟᱜ ᱞᱟᱹᱜᱤᱫ ᱛᱮ ᱛᱩᱲᱩᱠ ᱠᱚ ᱥᱚᱦᱚᱫ ᱮ ᱠᱚᱭ ᱞᱮᱫ ᱠᱚᱣᱟ᱾ ᱛᱩᱲᱩᱠ ᱠᱚᱦᱚᱸ ᱜᱚᱲᱚ ᱮᱢᱟᱦᱟᱭ ᱞᱟᱹᱜᱤᱫ ᱛᱮᱠᱚ ᱥᱤᱠᱟᱹᱨ ᱮᱱᱟ᱾ ᱵᱮᱯᱟᱨ ᱞᱟᱹᱜᱤᱫ ᱛᱮ ᱛᱩᱲᱩᱠ ᱫᱚ ᱫᱤᱥᱚᱢ ᱨᱮ ᱯᱚᱞᱟ ᱛᱮᱠᱚ ᱵᱮᱯᱟᱨ ᱫᱟᱲᱮᱭᱟᱫᱼᱟ᱾ ᱛᱩᱲᱩᱠ ᱥᱟᱶ ᱮ ᱯᱮᱲᱟ ᱟᱠᱟᱱ ᱟᱸᱡᱚᱢ ᱛᱮ ᱛᱤᱱᱟᱹᱝ ᱫᱤᱱ ᱛᱟᱭᱚᱢ ᱠᱷᱟᱱ ᱜᱮ ᱠᱤᱥᱠᱩ ᱨᱟᱡᱽ ᱵᱷᱤᱢᱥᱤᱧ ᱦᱚᱸ ᱯᱷᱟᱹᱫᱽ ᱢᱟᱬᱛᱮ ᱠᱷᱚᱱ ᱠᱚ ᱵᱟᱦᱮᱨ ᱠᱮᱫᱮᱭᱟ᱾ ᱡᱚᱭᱥᱤᱧ ᱢᱮᱱᱛᱮ ᱟᱨᱦᱚᱸ ᱢᱤᱫ ᱦᱚᱲ ᱱᱟᱣᱟ ᱜᱮ ᱯᱷᱟᱹᱫᱽ ᱢᱟᱬᱛᱮ ᱠᱟᱹᱢᱤ ᱠᱚ ᱟᱫᱮᱨ ᱠᱮᱫᱮᱭᱟ᱾ ᱢᱟᱫᱷᱚ ᱥᱤᱧ ᱦᱚᱸ ᱫᱤᱱ ᱫᱤᱱ ᱛᱮ ᱥᱮᱬᱟ ᱤᱫᱤᱭᱮᱱᱟᱭ᱾ ᱟᱡᱟᱜ ᱫᱤᱞ ᱫᱟᱲᱮ ᱧᱮᱞᱛᱮ ᱵᱟᱹᱭᱨᱤ ᱠᱚᱦᱚᱸ ᱠᱚ ᱦᱤᱫᱤᱡ ᱮᱱᱟ᱾ ᱵᱟᱹᱦᱩ ᱧᱟᱢ ᱞᱟᱹᱜᱤᱫ ᱥᱚᱢᱚᱭ ᱦᱚᱸ ᱦᱩᱭ ᱮᱱᱟ᱾ ᱢᱟᱫᱷᱚ ᱥᱤᱧ ᱫᱚ ᱪᱤᱞᱤ ᱪᱚᱝ ᱪᱤᱞᱤ ᱡᱟᱹᱛᱤ ᱠᱟᱱᱟᱭ ᱢᱮᱱᱛᱮ ᱩᱱᱤ ᱞᱟᱹᱜᱤᱫ ᱵᱟᱹᱦᱩ ᱮᱢᱚᱜ ᱫᱚ ᱚᱠᱚᱭ ᱦᱚᱸ ᱵᱟᱝ ᱠᱚ ᱨᱮᱵᱮᱱ ᱞᱮᱱᱟ᱾ ᱢᱟᱨᱮ ᱦᱟᱯᱲᱟᱢ ᱠᱚ ᱵᱤᱫᱟᱹᱞ ᱨᱮ ᱟᱵᱚᱨᱤᱱ ᱦᱟᱯᱲᱟᱢ ᱠᱚᱢᱟ ᱟᱹᱰᱤ ᱱᱤᱨᱵᱟᱨ ᱨᱮᱠᱚ ᱛᱟᱦᱮᱸ ᱠᱟᱱᱟ᱾ ᱚᱱᱟᱛᱮ ᱢᱟᱫᱷᱚ ᱥᱤᱧ ᱞᱟᱹᱜᱤᱫ ᱵᱟᱹᱦᱩ ᱮᱢᱚᱜ ᱫᱚ ᱚᱠᱚᱭ ᱦᱚᱸ ᱵᱟᱝ ᱠᱚ ᱨᱮᱵᱮᱱ ᱞᱮᱱᱟ᱾ ᱮᱱᱠᱷᱟᱱ ᱢᱟᱫᱷᱚ ᱥᱤᱧ ᱫᱚ ᱵᱮᱵᱟᱹᱲᱤᱡ ᱮ ᱨᱟᱹᱜᱤᱭᱮᱱᱟ᱾ ᱢᱟᱫᱷᱚ ᱥᱤᱧ ᱢᱮᱱ ᱠᱮᱜᱼᱟᱭ, "ᱵᱟᱹᱦᱩ ᱵᱟᱯᱮ ᱮᱢᱟᱹᱧ ᱠᱟᱱᱟ, ᱫᱤᱥᱚᱢ ᱨᱮᱱ ᱰᱟᱺᱜᱩᱣᱟᱹ ᱠᱩᱲᱤ ᱡᱚᱛᱚᱧ ᱤᱛᱩᱫ ᱡᱷᱟᱹᱲᱩᱭ ᱠᱚᱣᱟ᱾" ᱢᱟᱫᱷᱚ ᱥᱤᱧᱟᱜ ᱠᱟᱛᱷᱟ ᱟᱸᱡᱚᱢ ᱛᱮ ᱡᱚᱛᱚ ᱦᱚᱲ ᱠᱚ ᱵᱚᱛᱚᱨᱮᱱᱟ᱾ ᱢᱟᱫᱷᱚ ᱥᱤᱧ ᱫᱷᱟᱣᱲᱟ ᱫᱷᱟᱹᱣᱲᱤ ᱫᱟᱹᱲ ᱠᱟᱛᱮ ᱡᱟᱦᱟᱸ ᱜᱮ ᱰᱟᱺᱜᱩᱣᱟᱹ ᱠᱩᱲᱤ ᱧᱟᱢ ᱠᱮᱫ ᱠᱚᱣᱟ, ᱩᱱᱠᱩ ᱠᱚ ᱡᱚᱛᱚᱭ ᱤᱛᱩᱫ ᱟᱫ ᱠᱚᱣᱟ᱾ ᱫᱤᱥᱚᱢ ᱨᱮᱱ ᱦᱚᱲ ᱫᱚ ᱢᱟᱫᱷᱚ ᱥᱤᱧ ᱜᱮ ᱚᱠᱚᱭ ᱦᱚᱸ ᱵᱟᱠᱚ ᱫᱟᱨᱟᱢ ᱫᱟᱲᱮᱭᱟᱫᱮᱭᱟ᱾ ᱩᱱᱠᱩ ᱢᱟᱨᱮ ᱦᱟᱯᱲᱟᱢ ᱠᱚ 12 ᱡᱷᱟᱹᱞ ᱥᱟᱜᱟᱲ ᱜᱟᱹᱰᱤ ᱡᱚᱜᱟᱲ ᱠᱟᱛᱮ ᱧᱤᱫᱟᱹ ᱵᱷᱤᱛᱨᱤ ᱨᱮ ᱥᱤᱧᱛᱟᱞ ᱫᱤᱥᱚᱢ ᱵᱟᱹᱜᱤ ᱠᱟᱛᱮ ᱡᱚᱛᱚ ᱠᱚ ᱧᱤᱨ ᱮᱱᱟ᱾ ᱢᱟᱫᱷᱚ ᱥᱤᱧ ᱦᱚᱸ ᱟᱛᱨᱟ ᱫᱚᱭ ᱠᱩᱫᱟᱹᱣ ᱞᱮᱫ ᱠᱚᱜᱮᱭᱟ᱾ ᱦᱟᱯᱲᱟᱢ ᱠᱚ ᱦᱚᱨ ᱨᱮᱱᱟᱜ ᱫᱷᱤᱨᱤ ᱫᱟᱨᱮ ᱠᱚᱨᱮ ᱜᱚᱴᱟ ᱠᱚ ᱥᱤᱸᱫᱩᱨ ᱤᱫᱤ ᱞᱮᱫᱼᱟ᱾ ᱚᱱᱟ ᱧᱮᱞᱛᱮ ᱢᱟᱫᱷᱚ ᱥᱤᱧᱮ ᱢᱮᱱ ᱠᱮᱜᱼᱟ, "ᱱᱤᱛ ᱫᱚ ᱟᱠᱚᱨᱤᱱ ᱵᱚᱸᱜᱟ ᱵᱩᱨᱩ ᱠᱚ ᱥᱟᱵ ᱠᱮᱫ ᱠᱚᱣᱟ, ᱟᱫᱚ ᱵᱟᱹᱧ ᱥᱮᱴᱮᱨ ᱫᱟᱲᱮᱭᱟᱠᱚᱣᱟ", ᱢᱮᱱ ᱠᱟᱛᱮ ᱚᱸᱰᱮ ᱠᱷᱚᱱᱮ ᱨᱩᱣᱟᱹᱲ ᱮᱱᱟ᱾ ᱵᱷᱤᱢ ᱥᱤᱧᱮ ᱢᱮᱱ ᱠᱮᱜᱼᱟᱭ, "ᱵᱟᱹᱵᱩ ᱢᱟᱫᱷᱚ ᱥᱤᱧ, ᱟᱢ ᱫᱚ ᱤᱧᱤᱡ ᱦᱚᱯᱚᱱ ᱜᱮ᱾ ᱟᱢ ᱟᱭᱳ ᱟᱹᱣᱨᱤᱧ ᱵᱟᱯᱞᱟᱭ ᱨᱮᱜᱮ ᱟᱢᱮᱢ ᱡᱟᱱᱟᱢ ᱞᱮᱱ ᱠᱷᱟᱹᱛᱤᱨ ᱞᱟᱡᱟᱣ ᱛᱮ ᱟᱢ ᱟᱭᱳ ᱫᱚ ᱵᱟᱹᱧ ᱟᱹᱜᱩ ᱞᱮᱫᱮᱭᱟ᱾ ᱠᱟᱹᱦᱤᱥ ᱛᱮ ᱩᱱᱤ ᱫᱚ ᱟᱢ ᱦᱮᱞᱛᱟ ᱜᱟᱡᱟᱲ ᱨᱮ ᱟᱛᱱᱟᱜ ᱥᱟᱠᱟᱢ ᱟᱴᱮᱫ ᱠᱟᱛᱮ ᱟᱨ ᱟᱛᱱᱟᱜ ᱥᱟᱠᱟᱢ ᱛᱮ ᱫᱟᱯᱟᱞ ᱠᱟᱛᱮ ᱜᱤᱛᱤᱡ ᱜᱤᱰᱤ ᱚᱴᱚ ᱠᱟᱛᱮ ᱟᱡ ᱫᱚ ᱫᱟᱨᱦᱟ ᱫᱟᱜ ᱨᱮᱭ ᱪᱟᱹᱰᱩ ᱜᱚᱡ ᱞᱮᱱᱟ᱾" ᱵᱷᱤᱢ ᱥᱤᱧᱟᱜ ᱠᱟᱛᱷᱟ ᱟᱸᱡᱚᱢ ᱛᱮ ᱢᱟᱫᱷᱚ ᱥᱤᱧ ᱨᱟᱜ ᱟᱛᱮ ᱢᱮᱱ ᱠᱮᱜᱼᱟ, "ᱵᱟᱵᱟ, ᱟᱢ ᱫᱚ ᱪᱮᱫᱟᱜ ᱱᱚᱣᱟ ᱠᱟᱛᱷᱟ ᱜᱮ ᱢᱟᱲᱟᱝ ᱨᱮ ᱵᱟᱢ ᱞᱟᱹᱭ ᱞᱮᱜᱼᱟ, ᱵᱟᱝᱠᱷᱟᱱ ᱦᱩᱱᱟᱹᱝ ᱪᱮᱫᱟᱜ ᱱᱚᱝᱠᱟ ᱦᱩᱭ ᱠᱚᱜᱼᱟ?" ᱵᱷᱤᱢ ᱥᱤᱧᱮ ᱢᱮᱱ ᱠᱮᱜᱼᱟ, "ᱚᱱᱟ ᱫᱚ ᱡᱟᱦᱟᱸ ᱟᱠᱟᱱ ᱜᱮ, ᱟᱢ ᱫᱚ ᱱᱚᱣᱟ ᱥᱤᱧ ᱛᱟᱞ ᱫᱤᱥᱚᱢ ᱨᱮ ᱨᱟᱡᱟᱜ ᱢᱮ᱾" ᱩᱱ ᱡᱚᱦᱚᱜ ᱢᱟᱫᱷᱚ ᱥᱤᱧᱮ ᱢᱮᱱ ᱠᱮᱜᱼᱟ, "ᱵᱟᱵᱟ, ᱤᱧ ᱫᱚ ᱱᱚᱣᱟ ᱫᱤᱥᱚᱢ ᱨᱮᱫᱚ ᱵᱟᱹᱧ ᱨᱟᱡᱟᱜᱼᱟ, ᱟᱹᱵᱤᱱ ᱜᱮ ᱱᱚᱣᱟ ᱫᱤᱥᱚᱢ ᱨᱮᱫᱚ ᱨᱟᱡᱟᱜ ᱵᱤᱱ᱾ ᱤᱧ ᱫᱚ ᱟᱹᱥᱩᱞ ᱦᱟᱨᱟ ᱞᱮᱫᱤᱧ ᱠᱤᱱ ᱟᱭᱳ ᱵᱟᱵᱟ ᱴᱷᱮᱱ ᱜᱤᱧ ᱥᱮᱱᱚᱜᱼᱟ᱾" ᱚᱱᱠᱟ ᱢᱮᱱ ᱠᱟᱛᱮ ᱢᱟᱫᱷᱚ ᱥᱤᱧ ᱫᱚ ᱫᱟᱹᱲ ᱠᱟᱛᱮ ᱚᱸᱰᱮ ᱠᱷᱚᱱ ᱫᱚᱭ ᱥᱮᱱ ᱮᱱᱟ᱾ ᱢᱟᱫᱷᱚ ᱥᱤᱧ ᱟᱹᱥᱩᱞ ᱦᱟᱨᱟ ᱟᱭᱳ ᱵᱟᱵᱟ ᱴᱷᱮᱱ ᱥᱮᱴᱮᱨ ᱛᱟᱨᱟ ᱟᱹᱠᱤᱱᱟᱜ ᱡᱟᱸᱜᱟ ᱨᱮᱭ ᱛᱟᱵᱮᱨ ᱮᱱᱟ᱾ "ᱟᱭᱳ ᱵᱟᱵᱟ, ᱤᱧ ᱫᱚ ᱤᱠᱟᱹ ᱠᱟᱹᱧ ᱵᱤᱱ" ᱢᱮᱱ ᱠᱟᱛᱮ ᱨᱟᱜ ᱟᱛᱮ ᱱᱮᱦᱚᱨ ᱮᱱᱟᱭ᱾ "ᱤᱧ ᱫᱚ ᱟᱭᱟᱨ ᱯᱷᱟᱹᱫ ᱢᱟᱲᱛᱮ ᱵᱷᱤᱢ ᱥᱤᱧᱤᱡ ᱦᱚᱯᱚᱱ ᱜᱮ᱾ ᱤᱧ ᱟᱭᱳ ᱰᱟᱺᱜᱩᱣᱟᱹ ᱛᱮ ᱛᱟᱦᱮᱸ ᱞᱮᱱ ᱡᱚᱦᱚᱜ ᱤᱧ ᱫᱩᱧ ᱡᱟᱱᱟᱢ ᱞᱮᱱᱛᱮ ᱞᱟᱡᱟᱣ ᱛᱮ ᱤᱧ ᱵᱟᱵᱟ ᱤᱧ ᱟᱭᱳ ᱫᱚ ᱵᱟᱭ ᱫᱚᱦᱚ ᱞᱮᱫᱮᱭᱟ᱾ ᱠᱟᱹᱦᱤᱥ ᱛᱮ ᱤᱧ ᱟᱭᱳ ᱫᱚ ᱦᱮᱞᱛᱟ ᱵᱤᱨ ᱜᱟᱡᱟᱲ ᱨᱮ ᱤᱧ ᱫᱚ ᱜᱤᱛᱤᱡ ᱜᱤᱰᱤ ᱚᱴᱚ ᱠᱟᱛᱮ ᱟᱡ ᱫᱚ ᱪᱮᱞᱮᱱ ᱫᱟᱨᱦᱟ ᱫᱟᱜ ᱨᱮᱭ ᱪᱟᱹᱰᱩ ᱜᱚᱡ ᱮᱱᱟ᱾ ᱚᱱᱟ ᱠᱟᱛᱷᱟ ᱤᱧ ᱡᱟᱱᱟᱢ ᱵᱟᱵᱟ ᱢᱟᱲᱟᱝ ᱨᱮ ᱵᱟᱭ ᱞᱟᱹᱭ ᱞᱮᱫ ᱛᱮᱜᱮ ᱱᱚᱝᱠᱟ ᱚᱜᱷᱚᱴᱚᱱ ᱫᱚ ᱦᱩᱭ ᱮᱱᱟ᱾" ᱚᱱᱟ ᱟᱸᱡᱚᱢ ᱛᱮ ᱫᱤᱥᱚᱢ ᱦᱚᱲ ᱠᱚ ᱢᱮᱱ ᱠᱮᱜᱼᱟ, "ᱱᱩᱭ ᱢᱟᱫᱷᱚ ᱥᱤᱧ ᱵᱟᱹᱵᱩ ᱫᱚ ᱪᱮᱫ ᱦᱚᱸ ᱵᱟᱭ ᱜᱩᱱᱦᱟᱹ ᱟᱠᱟᱫᱼᱟ᱾ ᱵᱷᱤᱢ ᱥᱤᱧ ᱜᱮ ᱥᱤᱧ ᱛᱟᱞ ᱫᱤᱥᱚᱢ ᱨᱮ ᱨᱟᱡᱟᱜ ᱥᱟᱱᱟ ᱞᱮᱫᱮᱭᱟ, ᱚᱱᱟ ᱛᱮᱜᱮ ᱯᱟᱞᱮ ᱢᱟᱫᱷᱚ ᱥᱤᱧ ᱵᱟᱹᱵᱩ ᱫᱚ ᱟᱡᱤᱡ ᱦᱚᱯᱚᱱ ᱢᱮᱱᱛᱮ ᱵᱟᱝ ᱞᱟᱹᱭ ᱠᱟᱛᱮ ᱛᱩᱲᱩᱠ ᱠᱚ ᱥᱟᱶ ᱫᱚᱭ ᱯᱮᱲᱟ ᱟᱠᱟᱱᱟ᱾ ᱢᱟᱫᱷᱚ ᱥᱤᱧ ᱟᱡ ᱡᱟᱱᱟᱢ ᱵᱟᱵᱟ ᱜᱮ ᱥᱟᱹᱨᱤ ᱠᱟᱛᱷᱟ ᱵᱟᱭ ᱞᱟᱹᱭ ᱞᱮᱫ ᱛᱮᱜᱮ ᱫᱤᱥᱚᱢ ᱦᱚᱲ ᱚᱠᱚᱭ ᱦᱚᱸ ᱦᱚᱯᱚᱱ ᱮᱨᱟ ᱮᱢᱚᱜ ᱫᱚ ᱵᱟᱝ ᱠᱚ ᱨᱮᱵᱮᱱ ᱞᱮᱱᱟ᱾ ᱵᱟᱝᱠᱷᱟᱱ ᱪᱮᱫᱟᱜ ᱨᱟᱡᱽ ᱚᱲᱟᱜ ᱨᱮ ᱦᱚᱯᱚᱱ ᱮᱨᱟ ᱦᱩᱱᱟᱹᱝ ᱵᱟᱠᱚ ᱮᱢ ᱠᱚᱜᱼᱟ? ᱢᱟᱫᱷᱚ ᱥᱤᱧ ᱵᱟᱹᱵᱩ ᱫᱚ ᱟᱹᱰᱤ ᱵᱩᱡᱷᱟᱹᱵ ᱦᱚᱲ ᱠᱟᱱᱟᱭ᱾" ᱢᱟᱫᱷᱚ ᱥᱤᱧ ᱵᱟᱹᱵᱩ ᱟᱡ ᱠᱩᱥᱤᱭᱟᱱᱤᱡ ᱢᱤᱫᱴᱟᱝ ᱰᱟᱺᱜᱩᱣᱟᱹ ᱠᱩᱲᱤ ᱤᱛᱩᱫ ᱞᱮᱫᱮᱭᱟᱭ᱾ ᱵᱚᱛᱚᱨ ᱛᱮᱜᱮ ᱟᱞᱮ ᱫᱚ ᱡᱚᱛᱚ ᱦᱚᱲ ᱫᱤᱥᱚᱢ ᱵᱟᱹᱜᱤ ᱠᱟᱛᱮ ᱚᱸᱰᱮ ᱠᱷᱚᱱ ᱞᱮ ᱧᱤᱨ ᱦᱮᱡ ᱮᱱᱟ᱾ ᱯᱨᱚᱡᱟ ᱠᱚ ᱪᱮᱛᱟᱱ ᱨᱮ ᱟᱹᱵᱤᱱᱟᱜ ᱫᱟᱭᱟ ᱢᱟᱭᱟ ᱢᱮᱱᱟᱜ ᱛᱮᱜᱮ ᱟᱹᱵᱤᱱ ᱦᱚᱸ ᱦᱚᱯᱚᱱ ᱵᱟᱹᱜᱤ ᱠᱟᱛᱮ ᱱᱚᱰᱮ ᱫᱷᱟᱹᱵᱤᱡ ᱵᱤᱱ ᱯᱟᱸᱡᱟ ᱟᱠᱟᱫ ᱞᱮᱭᱟ ᱢᱮᱱᱛᱮ ᱟᱞᱮ ᱟᱹᱵᱤᱱ ᱦᱚᱸᱞᱮ ᱥᱟᱨᱦᱟᱣᱮᱫ ᱵᱤᱱᱟ᱾ ᱥᱤᱧ ᱛᱟᱞ ᱫᱤᱥᱚᱢ ᱦᱚᱸ ᱢᱟᱨᱪᱟᱭᱮᱱᱟ᱾ ᱡᱟᱦᱟᱸ ᱛᱤᱥ ᱜᱮᱵᱚᱱ ᱦᱮᱡ ᱠᱚᱜᱼᱟ, ᱱᱤᱛ ᱵᱚᱱ ᱦᱮᱡ ᱮᱱᱟ, ᱟᱫᱚ ᱵᱟᱵᱚᱱ ᱨᱩᱣᱟᱹᱲᱟ ᱚᱸᱰᱮ ᱫᱚ᱾ ᱟᱞᱮᱭᱟᱜ ᱢᱮᱱ, ᱢᱟᱫᱷᱚ ᱥᱤᱧ ᱤᱠᱟᱹ ᱵᱤᱱ ᱮᱢᱟᱭ ᱠᱷᱟᱱ ᱩᱱᱤ ᱤᱛᱩᱫ ᱟᱠᱟᱫᱮ ᱠᱩᱲᱤ ᱥᱟᱶ ᱜᱮᱵᱚᱱ ᱵᱟᱯᱞᱟᱭᱮᱭᱟ, ᱟᱨ ᱟᱹᱵᱤᱱ ᱵᱤᱱ ᱢᱮᱱ ᱠᱷᱟᱱ ᱢᱟᱫᱷᱚ ᱥᱤᱧ ᱫᱚ ᱱᱚᱣᱟ ᱱᱟᱣᱟ ᱫᱤᱥᱚᱢ ᱨᱮᱜᱮ ᱵᱚᱱ ᱨᱟᱡᱟᱭᱮᱭᱟ᱾ ᱢᱟᱫᱷᱚ ᱥᱤᱧ ᱵᱚᱛᱚᱨ ᱛᱮ ᱱᱚᱰᱮ ᱫᱚ ᱵᱷᱤᱢ ᱥᱤᱧ ᱪᱮ ᱟᱨ ᱡᱟᱦᱟᱸᱭ ᱵᱟᱹᱭᱨᱤ ᱜᱮ ᱦᱤᱡᱩᱜ ᱵᱟᱝ ᱠᱚ ᱵᱚᱨᱥᱟᱭᱟ᱾ ᱫᱤᱥᱚᱢ ᱦᱚᱲ ᱠᱚᱣᱟᱜ ᱢᱮᱱ ᱞᱮᱠᱟᱛᱮ ᱨᱟᱡᱟ ᱨᱟᱹᱱᱤ ᱚᱱᱟ ᱠᱟᱛᱷᱟ ᱨᱮᱠᱤᱱ ᱥᱩᱦᱤᱭᱮᱱᱟ᱾ ᱢᱟᱫᱷᱩ ᱥᱤᱝ ᱫᱚ ᱤᱠᱟᱹ ᱠᱤᱱ ᱮᱢᱟᱫᱮᱭᱟ᱾ ᱢᱟᱫᱷᱩ ᱥᱤᱝ ᱚᱠᱚᱭ ᱠᱩᱲᱤᱭ ᱤᱛᱩᱫ ᱟᱫᱮ ᱛᱟᱦᱮᱸᱫ, ᱩᱱᱤ ᱠᱩᱲᱤ ᱥᱟᱶ ᱜᱮᱠᱚ ᱵᱟᱯᱞᱟ ᱠᱮᱫᱮᱭᱟ ᱟᱨ ᱢᱟᱫᱷᱩ ᱥᱤᱝ ᱫᱚ ᱚᱱᱟ ᱫᱤᱥᱚᱢ ᱨᱮᱠᱚ ᱨᱟᱡᱟ ᱠᱮᱫᱮᱭᱟ᱾ ᱵᱷᱤᱢ ᱥᱤᱝ ᱫᱚ ᱫᱤᱠᱩ ᱠᱚ ᱥᱟᱶ ᱢᱮᱥᱟ ᱠᱟᱛᱮ ᱚᱸᱰᱮ ᱜᱮ ᱨᱟᱡᱟᱭᱮᱱᱟᱭ᱾